ᱛᱤᱦᱤᱧ ᱦᱩᱭᱩᱜ ᱠᱟᱱᱟ ᱭᱩᱯᱤ ᱵᱤᱫᱷᱟᱱᱥᱚᱵᱷᱟ ᱵᱟᱪᱷᱱᱟᱣ ᱨᱮᱱᱟᱜ ᱮᱭᱟᱭ ᱛᱷᱚᱠ ᱨᱮᱱᱟᱜ ᱵᱷᱳᱴᱤᱝ ᱠᱟᱹᱢᱤ ᱦᱚᱨᱟ᱾ ᱱᱚᱣᱟ ᱵᱷᱳᱴᱤᱝ ᱠᱟᱹᱢᱤ ᱦᱚᱨᱟ ᱥᱮᱛᱟᱜ ᱠᱷᱚᱱ ᱜᱮ ᱮᱛᱚᱦᱚᱵ ᱟᱠᱟᱱᱟ᱾ ᱥᱟᱱᱟᱢ ᱠᱚᱣᱟᱜ ᱵᱟᱰᱟᱭ ᱞᱟᱹᱠ ᱠᱟᱱᱟ, ᱭᱩᱯᱤ ᱵᱤᱫᱷᱟᱱᱥᱚᱵᱷᱟ ᱵᱟᱪᱷᱱᱟᱣ ᱨᱮᱱᱟᱜ ᱮᱭᱟᱭ ᱛᱷᱚᱠ ᱛᱮ ᱵᱷᱳᱴᱤᱝ ᱠᱟᱹᱢᱤ ᱦᱚᱨᱟ ᱦᱩᱭ ᱨᱮᱱᱟᱜ ᱴᱷᱟᱹᱣᱠᱟᱹ ᱜᱚᱴᱟ ᱞᱮᱱᱟ, ᱢᱮᱱᱠᱷᱟᱱ ᱛᱤᱦᱤᱧ ᱫᱚ ᱮᱭᱟᱭ ᱛᱷᱚᱠ ᱨᱮᱱᱟᱜ ᱵᱷᱳᱴᱤᱝ ᱦᱩᱭᱩᱜ ᱠᱟᱱᱟ ᱟᱨ ᱱᱚᱣᱟ ᱜᱮ ᱢᱩᱪᱟᱹᱫ ᱵᱷᱳᱴᱤᱝ ᱠᱟᱱᱟ᱾ ᱟᱨ ᱛᱤᱦᱤᱧᱟᱜ ᱵᱷᱳᱴ ᱫᱚ ᱯᱩᱨᱵᱟᱧᱪᱚᱞ ᱨᱮᱱᱟᱜ 54 ᱜᱚᱴᱟᱝ ᱥᱤᱴ ᱨᱮ ᱵᱷᱳᱴᱤᱝ ᱦᱩᱭᱩᱜ ᱠᱟᱱᱟ᱾ ᱥᱮᱛᱟᱜ 7 ᱵᱟᱡᱮ ᱠᱷᱚᱱ 6 ᱵᱟᱡᱮ ᱦᱟᱹᱵᱤᱡ ᱛᱮ ᱱᱚᱣᱟ ᱵᱷᱳᱴᱤᱝ ᱠᱟᱹᱢᱤ ᱦᱚᱨᱟ ᱪᱟᱞᱟᱜᱼᱟ᱾ ᱱᱤᱭᱟᱹ ᱴᱷᱟᱶ ᱵᱤᱫᱷᱟᱱᱥᱚᱵᱷᱟ ᱵᱟᱪᱷᱱᱟᱣ ᱨᱮᱱᱟᱜ ᱡᱟᱦᱟᱸ ᱢᱚᱬᱮ ᱜᱚᱴᱟᱝ ᱯᱚᱱᱚᱛ ᱨᱮ ᱵᱷᱳᱴᱤᱝ ᱦᱩᱭᱩᱜ ᱠᱟᱱᱟ, ᱚᱱᱟ ᱨᱮᱱᱟᱜ ᱚᱨᱡᱚ ᱫᱚ ᱫᱟᱨᱟᱭ ᱠᱟᱱ 10 ᱢᱟᱨᱪ ᱨᱮ ᱚᱰᱚᱠᱚᱜᱼᱟ᱾ ᱛᱤᱦᱤᱧ ᱡᱟᱦᱟᱸ ᱠᱚᱨᱮ ᱵᱤᱫᱷᱟᱱᱥᱚᱵᱷᱟ ᱨᱮᱱᱟᱜ ᱵᱷᱳᱴᱤᱝ ᱦᱩᱭᱩᱜ ᱠᱟᱱᱟ, ᱚᱱᱟ ᱠᱚᱨᱮᱱᱟᱜ ᱧᱩᱛᱩᱢ ᱫᱚ ᱦᱩᱭᱩᱜ ᱠᱟᱱᱟ ᱟᱡᱚᱢᱜᱚᱲ, ᱡᱟᱦᱟᱸ ᱫᱚ 10 ᱜᱚᱴᱟᱝ ᱴᱷᱟᱶ ᱨᱮ ᱱᱚᱣᱟ ᱵᱷᱳᱴᱤᱝ ᱠᱟᱹᱢᱤ ᱦᱚᱨᱟ ᱪᱟᱞᱟᱜ ᱠᱟᱱᱟ, ᱟᱨ ᱢᱚᱣ ᱨᱮ ᱯᱩᱱᱭᱟ, ᱟᱨ ᱡᱚᱱᱯᱩᱨ ᱨᱮ ᱟᱨᱮ ᱜᱚᱴᱟᱝ, ᱜᱟᱡᱤᱯᱩᱨ ᱨᱮ ᱮᱭᱟᱭ ᱜᱚᱴᱟᱝ, ᱪᱟᱸᱫᱩᱣᱟᱞᱤ ᱨᱮ ᱯᱩᱱ ᱜᱚᱴᱟᱝ, ᱵᱟᱨᱟᱱᱚᱥᱤ ᱨᱮ ᱟᱴ ᱜᱚᱴᱟᱝ, ᱟᱨ ᱢᱤᱨᱡᱟᱯᱩᱨ ᱨᱮ ᱢᱚᱬᱮ ᱜᱚᱴᱟᱝ, ᱟᱨ ᱵᱟᱱᱫᱟᱱᱤ ᱨᱮ ᱯᱮ ᱜᱚᱴᱟᱝ, ᱟᱨ ᱥᱳᱱᱵᱷᱟᱫᱨᱟ ᱨᱮ ᱯᱩᱱᱭᱟ᱾ विकास का मुद्दा है, जो देश में लोकतंत्र को कायम रखे। हम लोग इस देश के निवासी हैं, लोकतंत्र में विश्वास रखने वाले लोग हैं और आज लोकतंत्र का पर्व है। इस पर्व में सबकी जिम्मेदारी है, इस देश के नागरिक होने के नाते, एक जिम्मेदार पर्सन होने के नाते, अपने परिवार सहित लोकतंत्र में अभी अपनी भागीदारी, उपस्थिति दें और अपना वोट डाल के एक नई सरकार बनाने का प्रयास करें।